ᱮᱠᱴᱟ᱾ ᱤᱧ ᱫᱚ ᱚᱸᱰᱮ ᱫᱚ ᱵᱟᱹᱧ ᱧᱮᱞ ᱵᱟᱲᱟᱭᱟ, ᱤᱧ ᱫᱚᱧ ᱚᱞ ᱠᱟᱫᱟ᱾ 4 ᱯᱮᱠᱮᱴ 5-ᱮᱨ ᱮᱠᱴᱟ, 10-ᱮᱨ ᱮᱠᱴᱟ, 5-ᱮᱨ ᱫᱩᱴᱟ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱟᱹᱰᱤ ᱟᱭᱢᱟ ᱫᱤᱱ ᱛᱟᱭᱚᱢ ᱛᱮ ᱦᱮᱡ ᱮᱱ ᱛᱟᱵᱚᱱᱟ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱫ᱾ ᱟᱨ ᱱᱚᱣᱟ ᱵᱷᱤᱰᱤᱭᱳ ᱨᱮ ᱦᱟᱸᱜ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱱᱤᱛᱚᱜ ᱴᱟᱭᱤᱢ ᱠᱚᱫᱚ ᱦᱩᱭ ᱩᱛᱟᱹᱨ ᱟᱠᱟᱱ ᱛᱟᱵᱚᱱᱟ ᱥᱮᱛᱟᱜ ᱢᱚᱴᱟᱢᱩᱴᱤ 5:30, 5:45 ᱜᱟᱱ ᱥᱟᱰᱮ ᱩᱛᱟᱹᱨ ᱟᱠᱟᱱᱟ ᱦᱟᱸᱜ᱾ ᱟᱨ ᱤᱧ ᱫᱚ ᱦᱟᱸᱜ ᱡᱟᱹᱯᱤᱫ ᱵᱮᱨᱮᱫ ᱠᱟᱛᱮᱫ ᱱᱚᱣᱟ ᱵᱩᱨᱩ ᱞᱟᱛᱟᱨ ᱱᱚᱣᱟ ᱜᱚᱰᱟ ᱥᱮᱱ ᱜᱤᱧ ᱦᱤᱡᱩᱜ ᱠᱟᱱ ᱛᱟᱵᱚᱱᱟ᱾ ᱟᱫᱚ ᱛᱮᱦᱮᱧ ᱫᱚ ᱱᱟᱦᱟᱜ ᱱᱤᱛᱚᱜ ᱫᱷᱟᱹᱨᱤᱡ ᱦᱚᱸ ᱵᱮᱲᱟ ᱠᱚᱫᱚ ᱵᱟᱭ ᱧᱮᱞ ᱟᱠᱟᱱᱟ, ᱨᱟᱠᱟᱵ ᱟᱠᱟᱱᱟᱭ ᱥᱮ ᱵᱟᱭ ᱨᱟᱠᱟᱵ ᱟᱠᱟᱱᱟ ᱦᱟᱸᱜ᱾ ᱢᱟᱱᱮ ᱜᱚᱴᱟ ᱥᱮᱨᱢᱟ ᱨᱤᱢᱤᱞ ᱛᱮ ᱰᱷᱟᱯᱚᱫ ᱢᱮᱱᱟᱜ ᱟᱠᱟᱫᱟ᱾ ᱟᱨ ᱥᱮᱛᱟᱜ ᱥᱮᱛᱟᱜ ᱠᱟᱹᱴᱤᱡ ᱨᱟᱵᱟᱝ ᱨᱟᱵᱟᱝ ᱦᱚᱸ ᱵᱩᱡᱷᱟᱹᱜ ᱠᱟᱱ ᱜᱮᱭᱟ᱾ ᱱᱚᱣᱟ ᱪᱟᱹᱛ ᱵᱚᱸᱜᱟ ᱯᱟᱨᱚᱢ ᱪᱟᱵᱟᱜ ᱤᱫᱤᱜ ᱠᱟᱱ ᱜᱮᱭᱟ ᱦᱟᱸᱜ, ᱜᱟᱯᱟ ᱢᱮᱭᱟᱝ ᱦᱟᱸᱜ ᱥᱟᱠᱨᱟᱛ ᱵᱚᱞᱚᱜᱼᱟ᱾ ᱟᱨ ᱱᱤᱛᱚᱜ ᱫᱷᱟᱹᱨᱤᱡ ᱛᱮᱦᱚᱸ ᱱᱚᱜᱼᱚᱭ ᱥᱮᱛᱟᱜ ᱥᱮᱛᱟᱜ ᱫᱚ ᱨᱟᱵᱟᱝ ᱵᱩᱡᱷᱟᱹᱜ ᱠᱟᱱ ᱜᱮᱭᱟ᱾ ᱟᱨ ᱛᱤᱠᱤᱱ ᱵᱮᱞᱟ ᱵᱷᱳᱨ ᱛᱤᱠᱤᱱ ᱫᱚ ᱟᱹᱰᱤ ᱥᱤᱛᱩᱝ ᱠᱟᱱᱟ ᱦᱟᱸᱜ᱾ ᱟᱫᱚ ᱛᱮᱦᱮᱧ ᱫᱚ ᱨᱤᱢᱤᱞ ᱠᱚ ᱢᱮᱱᱟᱜ ᱟᱠᱟᱫ ᱛᱮ ᱛᱮᱦᱮᱧ ᱫᱚ ᱚᱠᱟ ᱞᱮᱠᱟ ᱪᱚᱝ ᱵᱩᱡᱷᱟᱹᱜᱼᱟ ᱦᱟᱸᱜ, ᱵᱟᱹᱧ ᱞᱟᱹᱭ ᱫᱟᱲᱮᱭᱟᱛᱟᱵᱚᱱ ᱠᱟᱱᱟ ᱦᱟᱸᱜ ᱱᱤᱛᱚᱝ ᱫᱚ᱾ ᱛᱚ ᱵᱮᱲᱟ ᱠᱚᱫᱚ ᱟᱹᱣᱨᱤ ᱧᱮᱞᱚᱜᱼᱟ ᱛᱟᱵᱚᱱ᱾ ᱯᱩᱨᱩᱵ ᱱᱟᱠᱷᱟ ᱥᱮᱫ ᱨᱮ ᱠᱟᱹᱴᱤᱡ ᱜᱟᱱ ᱦᱟᱞᱠᱟ ᱧᱚᱜ ᱟᱦᱞᱟ ᱧᱮᱞᱚᱜ ᱠᱟᱱᱟ, ᱥᱟᱥᱟᱝ ᱫᱟᱜ ᱜᱮ, ᱵᱟᱝ ᱫᱚ ᱚᱸᱰᱮ ᱫᱷᱟᱹᱨᱤᱡ ᱜᱮ ᱵᱮᱨ ᱢᱮᱱᱟᱜ ᱟᱠᱟᱫᱮᱭᱟ᱾ ᱚᱱᱮ ᱚᱱᱠᱟ ᱱᱟᱦᱟᱜ ᱠᱚᱭᱚᱜ ᱟᱛᱟᱵᱚᱱ ᱯᱮ᱾ ᱚᱱᱮ ᱦᱟᱞᱠᱟ ᱧᱚᱜ ᱠᱟᱹᱴᱤᱡ ᱟᱦᱞᱟ ᱧᱮᱞᱚᱜ ᱠᱟᱱᱟ ᱯᱩᱨᱩᱵ ᱱᱟᱠᱷᱟ ᱥᱮᱱ ᱨᱮ, ᱚᱱᱮ ᱦᱚᱸᱜᱼᱚᱭ ᱱᱚᱛᱮ ᱨᱮ᱾ ᱟᱫᱚ ᱵᱟᱝ ᱫᱚ ᱚᱸᱰᱮ ᱜᱮ ᱵᱮᱲᱟ ᱫᱚᱭ ᱨᱟᱠᱟᱵ ᱟᱠᱟᱱ ᱪᱚᱝ ᱪᱮᱫ ᱪᱚᱝ᱾ ᱛᱚ ᱵᱷᱤᱭᱩ ᱠᱚᱦᱚᱸ ᱠᱟᱹᱴᱤᱡ ᱧᱮᱞ ᱧᱚᱜ ᱛᱟᱵᱚᱱ ᱯᱮ, ᱦᱚᱸᱜᱼᱚᱭ ᱱᱚᱝᱠᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱱᱤᱛᱚᱜ ᱫᱚ ᱡᱟᱦᱟᱸ ᱟᱨᱟᱜ ᱡᱮᱜᱮᱫ ᱛᱟᱦᱮᱸ ᱠᱟᱱᱟ ᱢᱩᱨᱩᱫ ᱵᱟᱦᱟ ᱨᱮᱱᱟᱜ ᱥᱤᱡᱮᱱ, ᱚᱱᱟ ᱠᱚᱫᱚ ᱯᱟᱨᱚᱢ ᱪᱟᱵᱟ ᱠᱟᱛᱮ ᱢᱩᱨᱩᱫ ᱵᱟᱦᱟ ᱫᱚ ᱱᱤᱛᱚᱝ ᱫᱚ ᱡᱚᱛᱚ ᱵᱩᱡᱩᱨ ᱪᱟᱵᱟ ᱟᱠᱟᱱᱟ᱾ ᱟᱨ ᱵᱟᱹᱭ ᱵᱟᱹᱭᱛᱮ ᱥᱟᱠᱟᱢ ᱦᱟᱸᱜ ᱥᱟᱜᱮᱱᱚᱜᱼᱟ, ᱦᱟᱹᱨᱭᱟᱹᱲᱚᱜᱼᱟ᱾ ᱟᱨ ᱛᱟᱨᱯᱚᱨᱮ ᱢᱩᱨᱩᱫ ᱡᱚ ᱠᱚᱦᱚᱸ ᱦᱟᱹᱨᱭᱟᱹᱲ ᱜᱮ ᱠᱟᱞᱟᱨ ᱠᱟᱱᱟ᱾ ᱮᱱᱠᱷᱟᱱ ᱚᱱᱟ ᱠᱚ ᱡᱚᱛᱚ ᱢᱮᱥᱟ ᱠᱟᱛᱮᱫ ᱱᱟᱦᱟᱜ ᱢᱤᱫ ᱥᱟᱶᱛᱮ ᱦᱟᱹᱨᱭᱟᱹᱲ ᱜᱮ ᱧᱮᱞᱚᱜᱼᱟ᱾ ᱟᱫᱚ ᱱᱤᱛᱚᱝ ᱫᱚ ᱱᱟᱦᱟᱜ ᱥᱟᱠᱟᱢ ᱠᱚᱦᱚᱸ ᱟᱹᱣᱨᱤ ᱥᱟᱜᱮᱱᱚᱜᱼᱟ ᱟᱨ ᱡᱚ ᱨᱮᱱᱟᱜ ᱠᱟᱞᱟᱨ ᱢᱟ ᱦᱟᱹᱨᱭᱟᱹᱲ ᱜᱮ ᱨᱮᱦᱚᱸ ᱩᱱᱟᱹᱜ ᱜᱟᱱ ᱫᱚ ᱡᱚ ᱫᱚ ᱢᱮᱫ ᱨᱮᱫᱚ ᱟᱹᱣᱨᱤ ᱯᱟᱲᱟᱜᱼᱟ᱾ ᱟᱫᱚ ᱚᱱᱟ ᱤᱭᱠᱟᱹᱛᱮ ᱱᱤᱛᱚᱜ ᱫᱚ ᱚᱠᱟ ᱞᱮᱠᱟᱧ ᱢᱮᱱᱟ, ᱢᱩᱨᱩᱫ ᱫᱟᱨᱮ ᱠᱚᱨᱮᱱᱟᱜ ᱠᱟᱞᱟᱨ ᱫᱚ ᱠᱟᱹᱴᱤᱡ ᱦᱮᱸᱫᱮ ᱦᱮᱸᱫᱮ ᱵᱷᱟᱵᱽ ᱜᱮ ᱵᱩᱡᱷᱟᱹᱜ ᱠᱟᱱᱟ᱾ ᱟᱨ ᱛᱮᱦᱮᱧ ᱦᱟᱸᱜ ᱪᱮᱫ ᱠᱚᱧ ᱪᱤᱠᱟᱹᱭᱮᱫ ᱛᱟᱵᱚᱱᱟ, ᱚᱱᱟ ᱠᱚ ᱧᱮᱧᱮᱞ ᱞᱟᱹᱜᱤᱫ ᱫᱮᱞᱟ ᱵᱚᱱ ᱦᱟᱸᱜ ᱥᱟᱱᱟᱢ ᱠᱚᱜᱮ ᱵᱷᱤᱰᱤᱭᱳ ᱨᱮᱜᱮ ᱦᱟᱸᱜ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱧᱮᱞ ᱛᱟᱵᱚᱱ ᱯᱮ ᱦᱟᱸᱜ ᱱᱤᱛᱚᱝ ᱦᱚᱸᱜᱼᱚᱭ ᱮᱠᱫᱚᱢ ᱵᱩᱨᱩ ᱞᱟᱛᱟᱨᱤᱧ ᱥᱮᱴᱮᱨ ᱩᱛᱟᱹᱨ ᱟᱠᱟᱱᱟ᱾ ᱟᱨ ᱱᱚᱜᱼᱚᱭ ᱤᱱᱟᱹᱜ ᱥᱟᱺᱜᱤᱧ ᱨᱮ ᱵᱩᱨᱩ ᱢᱮᱱᱟᱜ ᱟᱠᱟᱫᱟ᱾ ᱦᱚᱸᱜᱼᱚᱭ ᱱᱚᱝᱠᱟ ᱧᱮᱞᱚᱜ ᱠᱟᱱᱟ ᱛᱟᱵᱚᱱ᱾ ᱵᱩᱨᱩ ᱞᱟᱛᱟᱨ ᱞᱟᱛᱟᱨ ᱛᱤᱧ ᱛᱟᱲᱟᱢ ᱟᱠᱟᱫ ᱛᱟᱵᱚᱱ᱾ ᱱᱚᱜᱼᱚᱭ ᱱᱚᱣᱟᱴᱟᱜ ᱛᱮ ᱚᱱᱛᱮᱧ ᱪᱟᱞᱟᱜᱼᱟ ᱦᱟᱸᱜ, ᱚᱱᱛᱮᱧ ᱥᱮᱱᱚᱜᱼᱟ ᱛᱟᱵᱚᱱ ᱚᱱᱛᱮ᱾ ᱵᱩᱨᱩ ᱫᱷᱟᱨᱮ ᱫᱷᱟᱨᱮ ᱛᱮ ᱛᱟᱲᱟᱢ ᱠᱟᱛᱮᱫ ᱦᱟᱸᱜ ᱵᱩᱨᱩ ᱠᱚᱫᱚ ᱡᱚᱛᱚ ᱵᱟᱹᱜᱤ ᱦᱚᱴᱚ ᱠᱟᱛᱮᱫ ᱦᱟᱸᱜ ᱥᱮᱱᱚᱜ ᱠᱟᱱ ᱛᱟᱵᱚᱱᱟ ᱱᱤᱛᱚᱝ ᱫᱚ ᱦᱟᱸᱜ ᱠᱷᱮᱛ ᱥᱮᱱ ᱜᱮ᱾ ᱠᱷᱮᱛ ᱥᱮᱫ ᱚᱱᱛᱮ ᱠᱤᱪᱷᱩ ᱥᱚᱵᱽᱡᱤ ᱴᱚᱵᱽᱡᱤ ᱨᱚᱦᱚᱭ ᱢᱮᱱᱟᱜᱼᱟ, ᱟᱫᱚ ᱚᱱᱟ ᱠᱚ ᱠᱟᱹᱴᱤᱡ ᱧᱮᱞ ᱛᱚᱨᱟ ᱦᱩᱭᱩᱜᱼᱟ᱾ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ᱾ ᱱᱤᱛᱚᱜ ᱱᱟᱦᱟᱜ ᱱᱚᱣᱟ ᱜᱟᱹᱰᱭᱟᱹᱧ ᱥᱮᱴᱮᱨ ᱩᱛᱟᱹᱨ ᱟᱠᱟᱱᱟ ᱟᱨ ᱱᱚᱰᱮ ᱱᱟᱦᱟᱜ ᱠᱟᱹᱴᱤᱡ ᱢᱮᱫᱦᱟ ᱠᱚᱧ ᱟᱵ ᱦᱩᱛᱩᱢᱚᱜᱼᱟ᱾ ᱟᱨ ᱱᱚᱜᱼᱚᱭ ᱱᱟᱦᱟᱜ ᱜᱟᱹᱰᱭᱟᱹ ᱫᱚ ᱱᱚᱜᱼᱚᱭ ᱤᱧᱟᱹᱜ ᱵᱮᱠ ᱥᱟᱭᱤᱰ ᱥᱮᱫ ᱨᱮ ᱧᱮᱞᱚᱜ ᱠᱟᱱ᱾ ᱟᱨ ᱤᱱᱟᱹᱜ ᱜᱟᱱ ᱫᱟᱜ ᱠᱚ ᱟᱸᱡᱮᱫ ᱵᱟᱲᱟ ᱟᱠᱟᱱᱟ, ᱥᱚᱵᱽᱡᱤ ᱛᱚᱵᱽᱡᱤ ᱠᱚ ᱯᱚᱴᱟᱣ ᱵᱟᱲᱟ ᱠᱟᱛᱮᱫ᱾ ᱱᱚᱜᱼᱚᱭ ᱦᱚᱸᱜᱼᱚ ᱱᱚᱝᱠᱟ ᱱᱤᱱᱟᱹᱜ ᱜᱟᱱ ᱫᱟᱜ ᱢᱮᱱᱟᱜ ᱟᱠᱟᱫᱟ᱾ ᱛᱚ ᱴᱷᱤᱠ ᱜᱮᱭᱟ ᱦᱟᱸᱜ, ᱢᱮᱫᱦᱟ ᱠᱚ ᱠᱟᱹᱴᱤᱡ ᱟᱵ ᱦᱩᱛᱩᱢ ᱵᱟᱲᱟ ᱞᱮᱱ ᱜᱮ ᱛᱟᱵᱚᱱ, ᱟᱨ ᱥᱚᱵᱽᱡᱤ ᱵᱟᱲᱜᱮ ᱥᱮᱫ ᱥᱮᱱᱚᱜ ᱦᱩᱭᱩᱜᱼᱟ ᱵᱟᱹᱭ ᱵᱟᱹᱭ ᱛᱮ᱾ ᱯᱷᱟᱭᱱᱟᱞᱤ ᱥᱚᱵᱽᱡᱤ ᱵᱟᱲᱜᱮ ᱦᱮᱡ ᱥᱮᱴᱮᱨ ᱩᱛᱟᱹᱨ ᱟᱠᱟᱱᱟ᱾ ᱟᱨ ᱥᱚᱵᱽᱡᱤ ᱫᱚ ᱦᱩᱭᱩᱜ ᱠᱟᱱᱟ ᱱᱚᱜᱼᱚᱭ ᱚᱸᱰᱮ ᱵᱟᱲᱜᱮ ᱨᱚᱦᱚᱭ ᱢᱮᱱᱟᱜ ᱟᱠᱟᱫᱟ᱾ ᱱᱚᱣᱟ ᱠᱚᱫᱚ ᱩᱪᱪᱷᱟᱹ ᱠᱟᱱᱟ, ᱢᱟᱱᱮ ᱩᱪᱪᱷᱟᱹ ᱠᱟᱞᱞᱟ᱾ ᱟᱨ ᱱᱚᱜᱼᱚᱭ ᱱᱚᱝᱠᱟ ᱱᱟᱹᱲᱤ ᱠᱟᱱᱟ, 1 ᱯᱷᱩᱴ ᱜᱟᱱ, 1 ᱯᱷᱩᱴ, ᱚᱠᱟ ᱠᱚᱫᱚ 2 ᱯᱷᱩᱴ, ᱱᱚᱜᱼᱚ ᱱᱚᱝᱠᱟ᱾ ᱩᱱᱟᱹᱜ ᱵᱮᱥᱤ ᱱᱟᱹᱲᱤ ᱫᱚ ᱟᱹᱣᱨᱤ ᱪᱟᱯᱟᱫᱟ ᱱᱤᱛᱚᱝ ᱫᱷᱟᱹᱨᱤᱡ ᱫᱚ᱾ ᱚᱱᱮ ᱚᱱᱠᱟ ᱧᱮᱞᱚᱜ ᱠᱟᱱᱟ᱾ ᱴᱷᱤᱠ ᱜᱮᱭᱟ ᱦᱟᱸᱜ, ᱟᱨ ᱢᱤᱫᱴᱟᱝ ᱜᱚᱰᱟ ᱨᱮᱵᱚᱱ ᱧᱮᱞᱟ ᱪᱮᱫ ᱢᱮᱱᱟᱜᱼᱟ᱾ ᱱᱤᱛᱚᱜ ᱦᱟᱸᱜ ᱛᱟᱵᱚᱱ ᱟᱨ ᱢᱤᱫᱴᱤᱡ ᱵᱟᱲᱜᱮᱧ ᱦᱮᱡ ᱥᱮᱴᱮᱨ ᱩᱛᱟᱹᱨ ᱟᱠᱟᱱᱟ᱾ ᱟᱨ ᱱᱚᱣᱟ ᱵᱟᱲᱜᱮ ᱨᱮᱫᱚ ᱦᱟᱸᱜ ᱞᱟᱹᱣ ᱨᱚᱦᱚᱭ ᱢᱮᱱᱟᱜ ᱟᱠᱟᱫᱟ᱾ ᱟᱨ ᱱᱚᱜᱼᱚ ᱱᱚᱝᱠᱟ ᱱᱚᱣᱟ ᱦᱚᱸ ᱵᱟᱨ ᱢᱚᱠᱟ ᱯᱮ ᱢᱚᱠᱟ ᱜᱟᱱ ᱱᱟᱹᱲᱤ ᱠᱟᱱᱟ ᱦᱟᱸᱜ ᱛᱟᱵᱚᱱ᱾ ᱟᱨ ᱦᱚᱞᱟ ᱠᱚᱨᱮ ᱜᱮ ᱦᱟᱸᱜ ᱛᱟᱵᱚᱱ ᱠᱟᱹᱴᱤᱡ ᱢᱮᱨᱚᱢ ᱥᱮ ᱪᱤᱞᱤ ᱠᱚ ᱡᱚᱢ ᱦᱚᱪᱚ ᱟᱠᱟᱫ ᱠᱚᱣᱟ ᱰᱚᱜᱽ ᱰᱚᱜᱽ᱾ ᱟᱫᱚ ᱠᱤᱪᱷᱩ ᱜᱟᱱ ᱫᱟᱨᱮ ᱠᱚᱫᱚ ᱚᱱᱮ ᱚᱱᱠᱟ ᱴᱷᱮᱨᱮ ᱩᱛᱟᱹᱨ ᱟᱠᱟᱱᱟ ᱡᱚᱢ ᱠᱟᱛᱮ᱾ ᱱᱚᱜᱼᱚᱭ ᱱᱚᱝᱠᱟ ᱦᱟᱸᱜ ᱩᱫᱩᱜ ᱟᱯᱮ ᱠᱟᱱ ᱛᱟᱵᱚᱱᱟᱹᱧ᱾ ᱱᱚᱜᱼᱚᱭ ᱱᱚᱝᱠᱟ ᱱᱚᱣᱟ ᱫᱟᱨᱮ ᱠᱚᱨᱮᱱᱟᱜ ᱰᱚᱜᱽ ᱜᱮᱠᱚ ᱡᱚᱢ ᱦᱚᱪᱚ ᱠᱟᱫᱟ᱾ ᱱᱚᱜᱼᱚᱭ ᱱᱚᱝᱠᱟ ᱱᱟᱹᱲᱤ ᱞᱮᱱᱟ, ᱮᱠᱫᱚᱢ ᱰᱚᱜᱽ ᱜᱮᱠᱚ ᱡᱚᱢ ᱠᱟᱫᱟ᱾ ᱱᱚᱜᱼᱚᱭ᱾ ᱱᱚᱜᱼᱚ ᱱᱚᱝᱠᱟ᱾ ᱱᱚᱜᱼᱚ ᱱᱚᱝᱠᱟ ᱠᱚ ᱡᱚᱢ ᱩᱛᱟᱹᱨ ᱠᱟᱜᱼᱟ᱾ ᱰᱚᱜᱽ ᱛᱮᱜᱮ ᱠᱚ ᱡᱚᱢ ᱮᱫᱟ᱾ ᱟᱨ ᱡᱚ ᱡᱟᱹᱞᱤᱜ ᱠᱟᱱ ᱛᱟᱦᱮᱱᱟ᱾ ᱟᱨ ᱱᱚᱛᱮᱱᱤᱡ ᱜᱩᱯᱤ ᱦᱚᱲ ᱠᱚᱦᱚᱸ ᱠᱟᱹᱴᱤᱡ ᱵᱮᱥ ᱧᱚᱜ ᱵᱟᱠᱚ ᱜᱩᱯᱤᱭᱮᱫ ᱠᱚᱣᱟ, ᱱᱚᱝᱠᱟ ᱠᱚ ᱡᱚᱢ ᱦᱚᱪᱚ ᱵᱟᱲᱟ ᱠᱟᱜ ᱠᱟᱱᱟ, ᱠᱷᱚᱛᱤ ᱜᱤᱰᱤᱜ ᱠᱟᱱᱟ ᱮᱠᱫᱚᱢ᱾ ᱛᱚ ᱴᱷᱤᱠ ᱜᱮᱭᱟ, ᱱᱤᱛᱚᱜ ᱫᱚ ᱚᱱᱟ ᱵᱮᱸᱜᱟᱲ ᱵᱟᱲᱜᱮ ᱥᱮᱫ ᱥᱮᱱ ᱠᱟᱛᱮ ᱵᱮᱸᱜᱟᱲ ᱠᱟᱹᱴᱤᱡ ᱠᱟᱹᱢᱤ ᱦᱩᱭᱩᱜᱼᱟ, ᱚᱱᱛᱮ ᱦᱟᱸᱜ ᱯᱟᱨᱴᱤᱥᱤᱯᱮᱴ ᱟᱹᱧ ᱛᱟᱵᱚᱱ᱾ ᱯᱷᱟᱭᱱᱟᱞᱤ ᱵᱮᱸᱜᱟᱲ ᱵᱟᱲᱜᱮᱧ ᱦᱮᱡ ᱥᱮᱴᱮᱨ ᱩᱛᱟᱹᱨ ᱟᱠᱟᱱᱟ᱾ ᱟᱨ ᱵᱮᱸᱜᱟᱲ ᱫᱟᱨᱮ ᱠᱚ ᱱᱚᱜᱼᱚᱭ ᱦᱟᱸᱜ ᱤᱱᱟᱹᱜ ᱞᱟᱹᱴᱩ ᱟᱠᱟᱱᱟ᱾ ᱢᱤᱫ ᱫᱷᱟᱣ ᱟᱨᱮᱞ ᱞᱮ ᱧᱟᱢ ᱞᱮᱜᱼᱟ, ᱚᱱᱟᱛᱮ ᱫᱷᱚᱢᱠᱟᱣ ᱞᱮᱱᱟ᱾ ᱟᱨ ᱦᱚᱸᱜᱼᱚ ᱱᱚᱝᱠᱟ ᱦᱟᱸᱜ ᱵᱟᱦᱟ ᱡᱷᱟᱹᱞᱤᱜ ᱠᱟᱱᱟ᱾ ᱟᱫᱚ ᱛᱮᱦᱮᱧ ᱫᱚ ᱦᱟᱸᱜ ᱵᱷᱤᱞᱤ ᱥᱟᱴᱟᱣ ᱠᱟᱹᱢᱤ ᱜᱮ ᱢᱮᱱᱟᱜᱼᱟ᱾ ᱚᱱᱟ ᱵᱷᱤᱞᱤ ᱥᱟᱴᱟᱣ ᱠᱟᱹᱢᱤ ᱜᱮ ᱠᱟᱹᱴᱤᱡ ᱤᱧ ᱠᱟᱹᱢᱤ ᱦᱚᱴᱚ ᱠᱟᱜᱼᱟ᱾ ᱴᱷᱤᱠ ᱜᱮᱭᱟ ᱦᱟᱸᱜ, ᱛᱟᱦᱚᱞᱮ ᱠᱟᱹᱢᱤ ᱵᱟᱲᱟ ᱞᱟᱹᱜᱤᱧ᱾ ᱛᱚ ᱚᱱᱮ ᱚᱱᱠᱟ ᱯᱮᱭᱟ ᱯᱩᱱᱭᱟᱹ ᱜᱟᱱ ᱵᱷᱤᱞᱤᱧ ᱥᱟᱴᱟᱣ ᱵᱟᱲᱟ ᱠᱟᱫᱟ᱾ ᱟᱨ ᱱᱤᱛᱚᱜ ᱫᱚ ᱠᱟᱹᱴᱤᱡ ᱚᱲᱟᱜ ᱥᱮᱱ ᱥᱮᱱᱚᱜ ᱤᱧ ᱢᱮᱱᱮᱫᱼᱟ, ᱵᱟᱥᱠᱮ ᱫᱟᱜ ᱢᱟᱹᱲᱤ ᱠᱚ ᱧᱩ ᱠᱟᱛᱮᱫ᱾ ᱟᱨᱚ ᱟᱥᱟᱭᱮᱫ ᱟᱹᱧ ᱛᱚ ᱦᱤᱡᱩᱜ ᱟᱹᱧ ᱱᱚᱛᱮ ᱜᱮ ᱦᱟᱸᱜ᱾ ᱟᱫᱚ ᱦᱮᱡ ᱫᱟᱲᱮᱭᱟᱜ ᱠᱟᱹᱱᱟᱹᱧ ᱥᱮ ᱵᱟᱝ ᱦᱟᱸᱜ, ᱥᱮ ᱚᱠᱟ ᱥᱮᱱ ᱪᱮᱫ ᱦᱟᱸᱜ ᱤᱧ ᱠᱟᱹᱢᱤᱭᱮᱫᱼᱟ᱾ ᱢᱟᱲᱟᱝ ᱚᱲᱟᱜ ᱥᱮᱱ ᱠᱟᱛᱮᱫ ᱵᱟᱥᱠᱮ ᱠᱚ ᱧᱩ ᱵᱟᱲᱟ ᱦᱩᱭ ᱞᱮᱱ ᱜᱮ ᱦᱟᱸᱜ, ᱛᱟᱨᱯᱚᱨᱮ ᱦᱟᱸᱜ ᱪᱤᱱᱛᱟᱹ ᱵᱷᱟᱵᱽᱱᱟ ᱠᱟᱛᱮᱫ ᱧᱮᱞ ᱦᱩᱭᱩᱜᱼᱟ ᱦᱟᱸᱜ᱾ ᱱᱤᱛᱚᱜ ᱫᱚ ᱚᱱᱟ ᱫᱚ ᱦᱟᱸᱜ ᱵᱟᱹᱧ ᱞᱟᱹᱭ ᱫᱟᱲᱮ ᱛᱟᱵᱚᱱ ᱠᱟᱱᱟ ᱚᱠᱟᱨᱮ ᱪᱮᱫ ᱤᱧ ᱠᱟᱹᱢᱤᱭᱮᱫᱟ ᱦᱟᱸᱜ ᱚᱱᱟ ᱫᱚ᱾ ᱴᱷᱤᱠ ᱜᱮᱭᱟ, ᱛᱟᱦᱚᱞᱮ ᱥᱮᱱᱚᱜ ᱠᱟᱹᱱᱟᱹᱧ ᱚᱲᱟᱜ ᱥᱮᱱ ᱜᱮ᱾ 1 hour later. ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱵᱟᱥᱠᱮᱭᱟᱜ ᱵᱮ 9:30 ᱜᱟᱱ ᱥᱟᱰᱮ ᱠᱟᱱᱟ ᱦᱟᱸᱜ ᱛᱟᱵᱚᱱ᱾ ᱟᱨ ᱛᱮᱦᱮᱧ ᱫᱚ ᱦᱟᱸᱜ ᱱᱤᱛᱚᱜ ᱫᱷᱟᱹᱨᱤᱡ ᱦᱚᱸ ᱵᱮᱲᱟ ᱦᱟᱸᱜ ᱠᱳᱱᱳ ᱫᱮᱠᱷᱟ ᱜᱮ ᱵᱟᱹᱱᱩᱜ ᱟᱠᱟᱫ ᱛᱟᱭᱟ᱾ ᱢᱟᱱᱮ ᱵᱮᱨᱟ ᱥᱤᱛᱩᱝ ᱟᱦᱞᱟ ᱱᱤᱛᱚᱜ ᱫᱷᱟᱹᱨᱤᱡ ᱦᱚᱸ ᱚᱛ ᱠᱚᱨᱮ ᱵᱟᱝ ᱵᱟᱡᱟᱣ ᱠᱟᱱᱟ ᱥᱮ ᱚᱠᱟ ᱨᱮᱦᱚᱸ ᱵᱟᱝ ᱵᱟᱡᱟᱣ ᱠᱟᱱᱟ᱾ ᱟᱥᱚᱞ ᱨᱮ ᱥᱮᱨᱢᱟ ᱨᱮ ᱨᱤᱢᱤᱞ ᱛᱮ ᱰᱷᱟᱯᱚᱜ ᱩᱛᱟᱹᱨ ᱟᱠᱟᱱᱟ᱾ ᱟᱨ ᱵᱟᱝ ᱫᱚ ᱫᱟᱜ ᱡᱟᱹᱯᱩᱫ ᱦᱚᱪᱚᱭ ᱪᱚᱝ ᱥᱮ ᱪᱮᱫ ᱪᱚᱝ ᱦᱟᱸᱜ, ᱚᱱᱟ ᱠᱚᱫᱚ ᱠᱳᱱᱳ ᱜᱮ ᱵᱟᱝ ᱵᱩᱡᱷᱟᱹᱜ ᱠᱟᱱᱟ᱾ ᱟᱫᱚ ᱤᱧ ᱫᱚ ᱵᱟᱥᱠᱟᱜ ᱫᱟᱜ ᱢᱟᱹᱲᱤ ᱠᱚ ᱧᱩ ᱵᱟᱲᱟ ᱠᱟᱛᱮ ᱱᱚᱣᱟ ᱠᱷᱮᱛ ᱥᱮᱱ ᱜᱮ ᱟᱨᱦᱚᱸ ᱫᱚᱦᱲᱟ ᱠᱟᱛᱮᱧ ᱨᱩᱣᱟᱹᱲ ᱦᱤᱡᱩᱜ ᱠᱟᱱ ᱛᱟᱵᱚᱱᱟ᱾ ᱟᱨ ᱡᱟᱦᱟᱸ ᱠᱟᱹᱢᱤ ᱠᱚ ᱦᱟᱸᱜ ᱵᱟᱹᱠᱤ ᱢᱮᱱᱟᱜ ᱟᱠᱟᱫᱟ, ᱚᱱᱟ ᱠᱟᱹᱢᱤ ᱠᱚᱜᱮ ᱠᱟᱹᱢᱤ ᱯᱩᱨᱟᱹᱣ ᱠᱟᱜ ᱞᱟᱹᱜᱤᱫ ᱦᱤᱡᱩᱜ ᱠᱟᱱ ᱛᱟᱵᱚᱱᱟᱹᱧ ᱦᱟᱸᱜ ᱠᱷᱮᱛ ᱥᱮᱱ ᱫᱚ᱾ ᱢᱟᱱᱮ ᱚᱱᱟ ᱥᱚᱵᱽᱡᱤ ᱠᱚᱨᱮ ᱜᱮ ᱞᱟ ᱯᱩ ᱠᱟᱹᱢᱤ ᱜᱮ ᱢᱮᱱᱟᱜ ᱟᱠᱟᱫᱟ, ᱠᱟᱹᱢᱤ ᱢᱮᱱ ᱛᱮᱫᱚ᱾ ᱟᱫᱚ ᱴᱷᱤᱠ ᱜᱮᱭᱟ, ᱫᱮᱞᱟ ᱵᱚᱱ ᱦᱟᱸᱜ ᱚᱱᱟ ᱥᱚᱵᱽᱡᱤ ᱵᱟᱲᱜᱮ ᱥᱮᱫ ᱜᱮ ᱥᱮᱱ ᱥᱮᱴᱮᱨ ᱞᱮᱱ ᱜᱤᱧ ᱛᱟᱵᱚᱱ ᱟᱨ ᱠᱟᱹᱢᱤ ᱠᱚᱧ ᱠᱟᱹᱢᱤ ᱵᱟᱲᱟ ᱠᱟᱜ ᱞᱮᱜᱮ᱾ ᱯᱷᱟᱭᱱᱟᱞᱤ ᱵᱮᱸᱜᱟᱲ ᱵᱟᱲᱜᱮ ᱦᱮᱡ ᱥᱮᱴᱮᱨ ᱩᱛᱟᱹᱨ ᱟᱠᱟᱱᱟ᱾ ᱟᱨ ᱱᱚᱜᱼᱚᱭ ᱦᱟᱸᱜ ᱧᱮᱞ ᱛᱟᱵᱚᱱ ᱯᱮ, ᱢᱤᱫᱴᱤᱡ, ᱵᱟᱨᱭᱟ, ᱟᱨ ᱱᱚᱜᱼᱚᱭ ᱛᱤᱸᱜᱩ ᱟᱠᱟᱱᱟᱹᱧ ᱯᱮᱭᱟ, ᱯᱮᱭᱟ ᱵᱷᱤᱞᱤ ᱥᱟᱴᱟᱣ ᱵᱟᱹᱠᱤ ᱢᱮᱱᱟᱜᱼᱟ᱾ ᱟᱫᱚ ᱚᱱᱟ ᱵᱷᱤᱞᱤ ᱜᱤᱧ ᱥᱟᱴᱟᱣ ᱥᱟᱹᱛ ᱠᱟᱜ ᱞᱮᱜᱮ ᱛᱟᱵᱚᱱ ᱦᱟᱸᱜ᱾ ᱵᱮᱸᱜᱟᱲ ᱵᱟᱲᱜᱮ ᱨᱮ ᱵᱮᱸᱜᱟᱲ ᱵᱷᱤᱞᱤ ᱥᱟᱴᱟᱣ ᱠᱟᱹᱢᱤ ᱠᱚᱫᱚ ᱯᱩᱨᱟᱹᱣ ᱵᱟᱲᱟᱭᱮᱱᱟ᱾ ᱟᱨ ᱦᱚᱸᱜᱼᱚ ᱱᱚᱝᱠᱟ ᱤᱧ ᱫᱚ ᱠᱟᱹᱢᱤ ᱠᱚ ᱥᱟᱹᱛ ᱵᱟᱲᱟ ᱠᱟᱛᱮ ᱩᱫᱽᱜᱟᱹᱨ ᱦᱚᱸᱧ ᱩᱫᱽᱜᱟᱹᱨ ᱩᱛᱟᱹᱨ ᱮᱱᱟ ᱛᱟᱵᱚᱱ᱾ ᱟᱫᱚ ᱱᱤᱛᱚᱜ ᱫᱚ ᱵᱮᱨ ᱦᱚᱸ ᱧᱮᱞᱚᱜ ᱠᱟᱱᱟ ᱦᱟᱞᱠᱟ ᱦᱟᱞᱠᱟ, ᱚᱱᱟ ᱤᱭᱠᱟᱹᱛᱮ ᱥᱤᱛᱩᱝ ᱦᱚᱸ ᱠᱟᱹᱴᱤᱡ ᱵᱟᱡᱟᱣ ᱧᱚᱜᱚᱜ ᱠᱟᱱᱟ᱾ ᱟᱨ ᱥᱤᱛᱩᱝ ᱠᱚ ᱨᱤᱢᱤᱞ ᱥᱤᱛᱩᱝ ᱱᱚᱝᱠᱟ ᱠᱮᱴᱮᱡ ᱟᱹᱭᱠᱟᱹᱜ ᱠᱟᱱᱟ, ᱮᱠᱫᱚᱢ ᱯᱩᱨᱟᱹ ᱡᱮᱨᱮᱫᱮᱜ ᱞᱮᱠᱟ ᱟᱹᱭᱠᱟᱹᱜ ᱠᱟᱱᱟ ᱦᱚᱲᱢᱚ ᱨᱮ ᱥᱤᱛᱩᱝ ᱛᱮ᱾ ᱟᱫᱚ ᱱᱚᱜᱼᱚ ᱱᱚᱝᱠᱟ ᱦᱟᱸᱜ ᱛᱟᱦᱚᱞᱮᱧ ᱛᱟᱲᱟᱢ ᱠᱟᱜᱼᱟ ᱟᱨ ᱚᱲᱟᱜ ᱥᱮᱫ ᱜᱤᱧ ᱥᱮᱱᱚᱜ ᱠᱟᱱᱟ ᱠᱟᱹᱴᱤᱡ᱾ ᱚᱲᱟᱜ ᱥᱮᱫ ᱥᱮᱱ ᱠᱟᱛᱮ ᱠᱟᱹᱴᱤᱡ ᱨᱮᱥᱴ ᱠᱚ ᱦᱟᱛᱟᱣ ᱵᱟᱲᱟᱭ ᱦᱩᱭᱩᱜᱼᱟ᱾ ᱟᱨ ᱧᱮᱞ ᱦᱩᱭᱩᱜᱼᱟ ᱦᱟᱸᱜ ᱪᱮᱫ ᱠᱚ ᱪᱤᱠᱟᱹ ᱵᱟᱲᱟ ᱦᱩᱭᱩᱜ ᱠᱟᱱᱟ᱾ ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱦᱟᱸᱜ 11ᱴᱟ 15-20 ᱢᱤᱱᱤᱴ ᱥᱟᱰᱮ ᱠᱟᱱᱟ᱾ ᱟᱨ ᱤᱧ ᱫᱚ ᱦᱟᱸᱜ ᱛᱟᱵᱚᱱᱟ ᱮᱠᱫᱚᱢ ᱚᱱᱟ ᱠᱩᱧ ᱜᱷᱟᱴᱤᱧ ᱦᱮᱡ ᱩᱛᱟᱹᱨ ᱟᱠᱟᱱᱟ᱾ ᱱᱚᱜᱼᱚᱭ ᱦᱟᱸᱜ ᱤᱧᱟᱹᱜ ᱛᱟᱭᱱᱚᱢ ᱥᱮᱫ ᱨᱮ ᱠᱩᱧ᱾ ᱟᱨ ᱨᱮᱭᱟᱲᱚᱜ ᱞᱟᱹᱜᱤᱫ ᱤᱧ ᱦᱟᱸᱜ ᱱᱤᱛᱚᱝ ᱫᱚ ᱛᱟᱵᱚᱱ᱾ ᱟᱨ ᱠᱩᱧ ᱨᱮᱱᱟᱜ ᱫᱟᱜ ᱠᱟᱹᱴᱤᱡ ᱵᱚᱱ ᱧᱮᱞ ᱧᱚᱜᱟ ᱛᱤᱱᱟᱹᱜ ᱜᱟᱱ ᱢᱮᱱᱟᱜᱼᱟ᱾ ᱱᱚᱜᱼᱚᱭ ᱱᱚᱝᱠᱟ ᱠᱩᱧ ᱨᱮᱱᱟᱜ ᱫᱟᱜ ᱤᱱᱟᱹᱜ ᱜᱟᱱ ᱟᱸᱡᱮᱫ ᱠᱟᱛᱮ ᱥᱟᱨᱮᱡ ᱟᱠᱟᱱᱟ᱾ ᱟᱨ ᱱᱚᱣᱟ ᱜᱮ ᱧᱩ ᱫᱟᱜ ᱟᱨ ᱱᱚᱣᱟ ᱜᱮ ᱨᱮᱭᱟᱲᱚᱜ ᱫᱟᱜ ᱛᱟᱞᱮ ᱟᱞᱮᱭᱟᱜ ᱫᱚ᱾ ᱛᱚ ᱴᱷᱤᱠ ᱜᱮᱭᱟ ᱦᱟᱸᱜ, ᱛᱟᱦᱚᱞᱮ ᱨᱮᱭᱟᱲ ᱯᱷᱨᱮᱥ ᱥᱟᱹᱛ ᱵᱟᱲᱟ ᱞᱮᱱ ᱜᱤᱧ ᱟᱨ ᱱᱟᱦᱟᱜ ᱪᱮᱫ ᱪᱤᱠᱟᱹ ᱦᱩᱭᱩᱜᱼᱟ ᱧᱮᱞ ᱦᱩᱭᱩᱜᱼᱟ᱾ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ ᱟᱹᱭᱩᱵ 3:45ᱴᱟ ᱜᱟᱱ ᱥᱟᱰᱮ ᱠᱟᱱᱟ ᱦᱟᱸᱜ᱾ ᱟᱨ ᱤᱧ ᱫᱚ ᱱᱚᱜᱼᱚᱭ ᱱᱚᱝᱠᱟ ᱵᱟᱡᱟᱨ ᱥᱮᱱᱚᱜ ᱵᱟᱠᱷᱨᱟᱧ ᱥᱟᱯᱲᱟᱣ ᱩᱛᱟᱹᱨ ᱟᱠᱟᱱ ᱛᱟᱵᱚᱱᱟ᱾ ᱟᱫᱚ ᱵᱟᱡᱟᱨ ᱥᱮᱫ ᱜᱤᱧ ᱥᱮᱱ ᱞᱮᱱ ᱜᱮ ᱛᱟᱦᱚᱞᱮ᱾ ᱟᱨ ᱪᱮᱫ ᱠᱚ ᱱᱟᱦᱟᱜ ᱦᱟᱛᱟᱣ ᱦᱩᱭᱩᱜ ᱠᱟᱱᱟ ᱚᱱᱟ ᱠᱚᱫᱚ ᱦᱟᱸᱜ ᱚᱱᱛᱮ ᱨᱮᱜᱮ ᱧᱮᱞ ᱦᱩᱭᱩᱜᱼᱟ᱾ ᱛᱚ ᱱᱚᱜᱼᱚᱭ ᱱᱚᱝᱠᱟ, ᱱᱚᱜᱼᱚᱭ ᱱᱤᱛᱚᱝ ᱜᱮ ᱵᱟᱡᱟᱨ ᱞᱤᱧ ᱦᱮᱡ ᱥᱮᱴᱮᱨ ᱮᱱᱟ᱾ ᱟᱨ ᱱᱚᱜᱼᱚ ᱱᱚᱣᱟ ᱫᱚᱠᱟᱱ ᱨᱮ ᱦᱟᱸᱜ ᱠᱤᱪᱷᱩ ᱥᱚᱭᱫᱟ ᱦᱟᱛᱟᱣ ᱨᱮᱱᱟᱜ ᱢᱮᱱᱟᱜ ᱟᱠᱟᱫ ᱛᱟᱹᱞᱤᱧᱟ᱾ ᱟᱫᱚ ᱥᱚᱭᱫᱟ ᱠᱚᱜᱮᱞᱤᱧ ᱦᱟᱛᱟᱣ ᱞᱮᱜᱮ᱾ ᱟᱨ ᱧᱮᱞ ᱦᱩᱭᱩᱜᱼᱟ ᱛᱤᱱᱟᱹᱜ ᱜᱟᱱ ᱵᱷᱤᱲ ᱢᱮᱱᱟᱜᱼᱟ᱾ ᱵᱷᱤᱲ ᱫᱚ ᱦᱟᱸᱜ ᱱᱤᱛᱚᱜ ᱫᱚ ᱚᱱᱠᱟ ᱫᱚ ᱵᱟᱹᱱᱩᱜ ᱟᱠᱟᱫᱟ, ᱟᱹᱞᱤᱧ ᱵᱟᱨ ᱦᱚᱲ ᱟᱨ ᱢᱤᱫ ᱦᱚᱲ ᱢᱮᱱᱟᱜᱼᱮᱭᱟ ᱦᱟᱸᱜ᱾ ᱱᱚᱜᱼᱚ ᱱᱚᱝᱠᱟ ᱯᱷᱟᱸᱠᱟ ᱯᱷᱟᱸᱠᱟ ᱜᱮ ᱧᱮᱞᱚᱜ ᱠᱟᱱᱟ᱾ ᱛᱚ ᱥᱟᱢᱟᱱ ᱠᱚᱜᱮ ᱦᱟᱸᱜ ᱛᱤᱨᱮ ᱮᱢᱟᱞᱤᱧ ᱠᱟᱱᱟ, ᱮᱢᱟᱞᱤᱧ ᱞᱮᱜᱮ᱾ ᱛᱚ ᱱᱚᱜᱼᱚᱭ ᱱᱟᱦᱟᱜ ᱱᱤᱛᱚᱜ ᱟᱹᱞᱤᱧᱮ ᱮᱢᱟᱞᱤᱧ ᱠᱟᱱᱟ, ᱱᱚᱜᱼᱚᱭ ᱥᱟᱢᱵᱟᱣᱮᱫ ᱛᱟᱹᱞᱤᱧᱟ᱾ মিনিকেটের কি দাম আছে? আর ওয়াল আর একটু কমের নাই? কত দাম? ᱤᱧ ᱫᱚ ᱚᱸᱰᱮ ᱫᱚ ᱵᱟᱹᱧ ᱧᱮᱞ ᱵᱟᱲᱟᱭᱟ, ᱤᱧ ᱫᱚᱧ ᱚᱞ ᱠᱟᱫᱟ᱾ বাজারে আছে। পুরুলিয়া। এখন ছাড়া নাই না, কটা তো করি দিবে। কটা বাজছে? ᱛᱚ ᱫᱚᱠᱟᱱ ᱨᱮᱱᱟᱜ ᱥᱟᱢᱟᱱ ᱞᱤᱧ ᱦᱟᱛᱟᱣ ᱥᱟᱹᱛ ᱩᱛᱟᱹᱨ ᱟᱠᱟᱫᱟ᱾ ᱟᱨ ᱱᱚᱜᱼᱚᱭ ᱱᱟᱦᱟᱜ ᱵᱟᱨᱭᱟ ᱡᱷᱚᱞᱟ ᱦᱚᱸ ᱵᱟᱝ ᱯᱮᱨᱮᱡ ᱞᱮᱱ ᱛᱟᱹᱞᱤᱧᱟ, ᱟᱨ ᱢᱤᱫᱴᱟᱝ ᱯᱮᱴᱤ ᱢᱮᱱᱟᱜ ᱟᱠᱟᱫ ᱛᱟᱹᱞᱤᱧᱟ᱾ ᱦᱮᱸ, ᱱᱚᱝᱠᱟ ᱢᱤᱫ ᱯᱮᱴᱤ ᱟᱨ ᱚᱱᱟ ᱵᱟᱨᱭᱟ ᱡᱷᱚᱞᱟ ᱨᱮ ᱛᱟᱨᱟ ᱛᱟᱨᱟ ᱢᱮᱱᱟᱜᱼᱟ, ᱢᱟᱱᱮ ᱢᱤᱫ ᱡᱷᱚᱞᱟ ᱦᱩᱭ ᱠᱚᱜ ᱛᱟᱹᱞᱤᱧ ᱠᱮᱭᱟ᱾ ᱴᱷᱤᱠ ᱜᱮᱭᱟ, ᱛᱟᱦᱚᱞᱮ ᱱᱤᱛᱚᱜ ᱫᱚ ᱫᱮᱞᱟ ᱵᱚᱱ ᱦᱟᱸᱜ ᱨᱩᱣᱟᱹᱲ ᱠᱟᱱᱟᱞᱤᱧ ᱚᱲᱟᱜ ᱥᱮᱱ ᱜᱮ᱾